Hello guys, welcome back to my YouTube channel guys, and welcome back to my another tech video. ᱛᱚ ᱜᱟᱛᱮ ᱠᱚ, ᱟᱹᱰᱤ ᱫᱤᱱ ᱯᱚᱨ ᱟᱯᱮ ᱠᱚ ᱛᱟᱞᱟᱨᱮᱧ ᱥᱮᱴᱮᱨ ᱮᱱᱟ ᱤᱧ᱾ ᱛᱚ ᱜᱟᱛᱮ ᱠᱚ, ᱟᱯᱮ ᱠᱚ ᱛᱟᱞᱟᱨᱮ ᱪᱮᱫ ᱞᱮᱠᱟ ᱤᱧ ᱴᱮᱠ ᱵᱷᱤᱰᱤᱭᱳᱧ ᱟᱯᱞᱳᱰ ᱮᱫ ᱠᱟᱱ ᱛᱟᱦᱮᱱᱟ, ᱱᱚᱝᱠᱟ ᱜᱮ ᱟᱨᱦᱚᱸ ᱱᱤᱭᱟᱹ ᱵᱟᱨ ᱤᱧ ᱥᱮᱴᱮᱨ ᱮᱱᱟ ᱴᱮᱠ ᱵᱷᱤᱰᱤᱭᱳ ᱟᱹᱜᱩ ᱠᱟᱛᱮ᱾ ᱛᱚ ᱜᱟᱛᱮ ᱠᱚ, ᱟᱯᱮ ᱠᱚ ᱞᱟᱹᱜᱤᱫ ᱛᱚ ᱱᱤᱭᱟᱹ ᱵᱟᱨ ᱴᱮᱠ ᱵᱷᱤᱰᱤᱭᱳᱧ ᱟᱹᱜᱩ ᱠᱟᱫᱟ᱾ ᱟᱯᱮ ᱯᱮ ᱧᱮᱞ ᱞᱮᱠᱷᱟᱱ ᱯᱮ ᱦᱚᱛᱟᱥᱚᱜᱼᱟ᱾ ᱛᱚ ᱪᱮᱫ ᱞᱮᱠᱟᱱ ᱴᱮᱠ ᱵᱷᱤᱰᱤᱭᱳ ᱠᱟᱱᱟ? ᱛᱚ ᱴᱮᱠ ᱵᱷᱤᱰᱤᱭᱳ ᱫᱚ ᱱᱤᱭᱟᱹ ᱫᱚ ᱠᱤᱵᱳᱨᱰ ᱵᱟᱠᱷᱨᱟ ᱛᱮ᱾ ᱛᱚ ᱠᱤᱵᱳᱨᱰ ᱢᱤᱫᱴᱟᱝ ᱯᱷᱮᱱᱴᱟᱥᱴᱤᱠ ᱠᱤᱵᱳᱨᱰ ᱤᱧ ᱥᱮᱸᱫᱽᱨᱟ ᱟᱹᱜᱩ ᱠᱟᱫᱟ ᱟᱯᱮ ᱠᱚ ᱞᱟᱹᱜᱤᱫ ᱜᱟᱛᱮ ᱠᱚ᱾ ᱡᱟᱥᱴ ᱯᱷᱟᱥᱴ ᱠᱷᱚᱱ ᱞᱟᱥᱴ ᱫᱷᱟᱹᱵᱤᱡ ᱱᱤᱭᱟᱹ ᱵᱷᱤᱰᱤᱭᱳ ᱧᱮᱞ ᱛᱟᱵᱚᱱ ᱯᱮ ᱟᱨ ᱚᱱᱟ ᱠᱤᱵᱳᱨᱰ ᱤᱭᱩᱡᱽ ᱞᱟᱜᱟᱭ ᱯᱮ᱾ ᱛᱚ ᱟᱯᱮ ᱦᱚᱸᱯᱮ ᱤᱭᱩᱡᱽ ᱞᱮᱠᱷᱟᱱ ᱯᱮ ᱵᱩᱡᱷᱟᱹᱣ ᱧᱟᱢᱟ ᱛᱤᱱᱟᱹᱜ ᱯᱷᱮᱱᱴᱟᱥᱴᱤᱠ ᱠᱤᱵᱳᱨᱰ ᱠᱟᱱᱟ ᱥᱮ ᱜᱟᱛᱮ ᱠᱚ᱾ ᱪᱚᱞᱚ ᱵᱚᱱ ᱥᱴᱟᱨᱴ ᱠᱟᱜ ᱞᱮᱜᱮ ᱛᱟᱦᱚᱞᱮ ᱵᱷᱤᱰᱤᱭᱳ, ᱞᱟᱭᱤᱵᱷ ᱥᱠᱨᱤᱱ ᱥᱮᱫ ᱵᱚᱱ ᱪᱟᱞᱟᱣ ᱞᱮᱱ ᱜᱮ, ᱢᱳᱵᱟᱭᱤᱞ ᱥᱠᱨᱤᱱ ᱥᱮᱫ, ᱟᱨ ᱵᱚᱱ ᱧᱮᱞ ᱠᱟᱜ ᱞᱮᱜᱮ᱾ ᱟᱨ ᱦᱮᱸ, ᱱᱤᱭᱟᱹ ᱵᱷᱤᱰᱤᱭᱳ ᱡᱟᱦᱟᱸᱭ ᱯᱮ ᱧᱮᱞ ᱮᱫᱟ, ᱱᱚᱣᱟ ᱯᱮᱲᱟ ᱠᱟᱱᱟ ᱯᱮ, ᱛᱚ ᱱᱚᱣᱟ ᱵᱷᱤᱭᱩᱣᱟᱨᱥ ᱠᱟᱱᱟ ᱯᱮ, ᱫᱟᱭᱟ ᱠᱟᱛᱮ ᱤᱧᱟᱹᱜ ᱤᱭᱩᱴᱤᱭᱩᱵ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱠᱞᱤᱠ ᱯᱮ, ᱚᱞ ᱱᱳᱴᱤᱯᱷᱤᱠᱮᱥᱚᱱ ᱨᱮ᱾ ᱛᱚ ᱫᱮᱞᱟ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱪᱟᱞᱟᱣ ᱞᱮᱱ ᱜᱮᱵᱚᱱ ᱠᱤᱵᱳᱨᱰ ᱥᱮᱫ᱾ ᱛᱚ ᱟᱫᱚ ᱦᱳᱣᱟᱴᱥᱮᱯ ᱨᱮᱵᱚᱱ ᱵᱚᱞᱚ ᱞᱮᱱ ᱜᱮ᱾ ᱟᱪᱪᱷᱟ, ᱱᱤᱛᱚᱜ ᱪᱮᱴᱤᱝ ᱞᱮᱜᱮ᱾ ᱛᱚ ᱱᱚᱰᱮᱧ ᱞᱤᱱ ᱫᱟ᱾ ᱟᱪᱪᱷᱟ, ᱱᱚᱰᱮᱧ ᱪᱮᱴᱤᱝ ᱫᱟ᱾ ᱛᱚ ᱠᱤᱵᱳᱨᱰ ᱤᱧ ᱥᱮᱴ ᱨᱮᱰᱤ ᱟᱠᱟᱫ ᱤᱧ ᱫᱚ᱾ ᱛᱚ ᱜᱟᱛᱮ ᱠᱚ, ᱧᱮᱞᱟᱯᱮ ᱱᱚᱰᱮ ᱛᱤᱱᱟᱹᱜ ᱰᱤᱡᱟᱭᱤᱱ ᱚᱞ ᱦᱤᱡᱩᱜᱼᱟ᱾ ᱤᱧ ᱱᱚᱰᱮᱧ ᱚᱞ ᱫᱟ ᱦᱟᱭ, ᱴᱷᱤᱠᱟᱹᱱ ᱜᱮᱭᱟ᱾ ᱛᱚ ᱜᱟᱛᱮ ᱠᱚ, ᱱᱚᱰᱮ ᱢᱮᱱᱟᱜᱼᱟ ᱟᱭᱢᱟ ᱜᱟᱱ ᱯᱷᱚᱱᱴ, ᱟᱹᱰᱤ ᱰᱤᱡᱟᱭᱤᱱ ᱰᱤᱡᱟᱭᱤᱱ ᱯᱷᱚᱱᱴ ᱢᱮᱱᱟᱜᱼᱟ᱾ ᱛᱚ ᱚᱠᱟᱴᱟᱜ ᱯᱷᱚᱱᱴ ᱟᱯᱮ ᱯᱮ ᱪᱩᱡᱟ, ᱚᱱᱟ ᱯᱷᱚᱱᱴ ᱜᱮ ᱦᱩᱭᱩᱜᱼᱟ᱾ ᱛᱚ ᱤᱧ ᱫᱚ ᱱᱤᱭᱟᱹᱴᱟᱜ ᱤᱧ ᱥᱮᱴ ᱠᱮᱫᱟ᱾ ᱛᱚ ᱱᱚᱜᱼᱚᱭ ᱧᱮᱞᱮᱫ ᱠᱟᱱ ᱜᱮᱭᱟ ᱯᱮ ᱦᱟᱭ᱾ ᱛᱚ ᱟᱭᱢᱟ ᱞᱮᱠᱟᱱᱟᱜ ᱢᱮᱱᱟᱜᱼᱟ᱾ ᱟᱨᱦᱚᱸ ᱱᱤᱝᱠᱟ ᱥᱤᱢᱯᱚᱞ ᱚᱞ ᱠᱟᱛᱮ ᱟᱯᱮ ᱱᱤᱭᱟᱹ ᱦᱚᱸ ᱦᱟᱭ ᱯᱮ ᱠᱩᱞ ᱫᱟᱲᱮᱭᱟᱜᱼᱟ, ᱦᱟᱭ ᱵᱨᱳ᱾ ᱢᱟᱱᱮ ᱛᱤᱱᱟᱹᱜ ᱰᱤᱡᱟᱭᱤᱱ ᱛᱮ ᱚᱞᱚᱜ ᱠᱟᱱᱟ᱾ ᱟᱯᱮ ᱱᱤᱭᱟᱹ ᱵᱮᱥᱤᱠ ᱨᱮᱯᱮ ᱟᱹᱜᱩ ᱠᱟᱜ ᱠᱷᱟᱡ, ᱱᱚᱰᱮ ᱯᱮ ᱚᱞ ᱫᱟᱲᱮᱭᱟᱜᱼᱟ ᱟᱵᱟᱨ ᱦᱟᱭ ᱯᱮ ᱚᱞ ᱞᱮᱠᱷᱟᱡ ᱚᱴᱳᱢᱮᱴᱤᱠ ᱱᱚᱜᱼᱚᱭ ᱠᱟᱞᱟᱨᱚᱜ ᱠᱟᱱᱟ ᱥᱟᱭᱤᱰ ᱨᱮ᱾ ᱛᱚ ᱟᱵᱟᱨ ᱱᱚᱜᱼᱚᱭ ᱦᱮᱞᱳ᱾ ᱛᱚ ᱧᱮᱞᱮᱫ ᱠᱟᱱ ᱜᱮᱭᱟ ᱯᱮ ᱜᱟᱛᱮ, ᱛᱤᱱᱟᱹᱜ ᱵᱟᱛᱨᱟᱣ ᱚᱞᱚᱜ ᱠᱟᱱᱟ᱾ ᱟᱨ ᱱᱚᱰᱮ ᱟᱯᱮ ᱮᱱᱤᱢᱮᱥᱚᱱ ᱤᱢᱳᱡᱤ ᱦᱚᱸᱯᱮ ᱠᱩᱞ ᱫᱟᱲᱮᱭᱟᱜᱼᱟ᱾ ᱡᱮᱢᱚᱱ ᱱᱚᱰᱮ ᱠᱷᱚᱱᱟᱜ ᱯᱮ ᱧᱮᱞᱮᱫ ᱠᱟᱱ ᱜᱮᱭᱟ᱾ ᱱᱤᱭᱟᱹ ᱠᱚᱫᱚ ᱯᱩᱨᱟᱹ ᱮᱱᱤᱢᱮᱥᱚᱱ ᱠᱟᱱᱟ᱾ ᱱᱚᱜᱼᱚᱭ ᱜᱟᱛᱮ ᱠᱚ ᱧᱮᱞᱮᱫ ᱠᱟᱱ ᱜᱮᱭᱟ ᱯᱮ᱾ ᱟᱨ ᱦᱚᱸᱜᱼᱚᱭ ᱤᱧᱟᱹᱜ, ᱱᱤᱭᱟᱹ ᱫᱚ ᱤᱧᱟᱹᱜ ᱤᱢᱳᱡᱤ ᱛᱮ ᱢᱮᱱᱟᱜᱼᱟ᱾ ᱥᱚᱨᱤ, ᱤᱢᱳᱡᱤᱧ ᱢᱮᱱᱫᱟ, ᱤᱧᱟᱹᱜ ᱢᱟᱱᱮ ᱤᱧᱟᱹᱜ ᱯᱷᱳᱴᱳ, ᱚᱱᱟ ᱦᱮᱰ ᱡᱮᱴᱟᱧ ᱥᱩᱴ ᱤᱧ ᱦᱟᱛᱟᱣ ᱞᱮᱫᱟ, ᱦᱮᱰ ᱨᱮᱱᱟᱜ ᱥᱠᱮᱱ ᱥᱩᱴ ᱤᱧ ᱦᱟᱛᱟᱣ ᱞᱮᱫᱟ, ᱛᱚ ᱚᱱᱟ ᱨᱮᱱᱟᱜ ᱱᱤᱭᱟᱹ ᱥᱴᱤᱠᱟᱨ ᱪᱮᱫ ᱞᱮᱠᱟ, ᱴᱷᱤᱠ ᱜᱮᱭᱟ᱾ ᱱᱚᱜᱼᱚᱭ ᱥᱴᱤᱠᱟᱨ ᱟᱭᱢᱟ ᱢᱮᱱᱟᱜᱼᱟ᱾ ᱱᱚᱜᱼᱚᱭ ᱱᱚᱰᱮ ᱤᱧᱟᱹᱜ ᱮᱱᱤᱢᱮᱥᱚᱱ ᱥᱴᱤᱠᱟᱨ ᱢᱮᱱᱟᱜᱼᱟ, ᱱᱚᱜᱼᱚᱭ ᱧᱮᱞᱮᱫ ᱠᱟᱱ ᱜᱮᱭᱟ ᱯᱮ, ᱱᱚᱜᱼᱚᱭ᱾ ᱛᱚ ᱴᱷᱤᱠ ᱜᱮᱭᱟ, ᱱᱚᱜᱼᱚᱭ ᱡᱤᱯ ᱨᱮ ᱠᱩᱞᱚᱜᱼᱟ᱾ ᱴᱷᱤᱠ ᱜᱮᱭᱟ ᱜᱟᱛᱮ ᱠᱚ, ᱧᱮᱞᱮᱫ ᱠᱟᱱ ᱜᱮᱭᱟ ᱯᱮ ᱛᱤᱱᱟᱹᱜ ᱰᱤᱡᱟᱭᱤᱱ᱾ ᱱᱚᱰᱮ ᱟᱭᱢᱟ ᱨᱚᱠᱚᱢᱟᱜ ᱰᱤᱡᱟᱭᱤᱱ ᱢᱮᱱᱟᱜᱼᱟ᱾ ᱟᱯᱮ ᱱᱚᱰᱮ ᱯᱮ ᱤᱱᱠᱟ ᱥᱠᱨᱚᱞ ᱤᱫᱤᱭᱟ, ᱵᱟᱛᱨᱟᱣ ᱵᱟᱛᱨᱟᱣ ᱦᱤᱡᱩᱜ ᱠᱟᱱᱟ᱾ ᱧᱮᱞᱮᱫ ᱠᱟᱱ ᱜᱮᱭᱟ ᱯᱮ ᱜᱟᱛᱮ ᱠᱚ᱾ ᱱᱤᱭᱟᱹ ᱫᱚ ᱤᱧᱟᱹᱜ ᱥᱴᱤᱠᱟᱨ ᱠᱟᱱᱟ᱾ ᱛᱚ ᱟᱯᱮ ᱡᱩᱫᱤ ᱱᱤᱭᱟᱹ ᱠᱤᱵᱳᱨᱰ ᱯᱮ ᱤᱱᱥᱴᱚᱞᱟ, ᱛᱚ ᱟᱯᱮ ᱦᱚᱸ ᱱᱤᱝᱠᱟ ᱯᱮ ᱥᱮᱴ ᱫᱟᱲᱮᱭᱟᱜᱼᱟ᱾ ᱛᱚ ᱪᱤᱠᱟᱹᱛᱮ ᱤᱧ ᱢᱟᱱᱮ ᱤᱧᱟᱹᱜ ᱥᱴᱤᱠᱟᱨ ᱤᱧ ᱥᱮᱴ ᱠᱮᱫᱟ, ᱛᱚ ᱚᱱᱟᱧ ᱩᱫᱩᱜ ᱟᱯᱮᱭᱟ ᱫᱮᱞᱟ᱾ ᱟᱨ ᱱᱚᱰᱮ, ᱚᱸᱰᱮ ᱯᱮ ᱧᱮᱞᱮᱫ ᱠᱟᱱ ᱜᱮᱭᱟ, ᱦᱳᱭ, ᱛᱚ ᱚᱸᱰᱮ ᱢᱤᱫᱴᱟᱝ ᱥᱟᱨᱠᱮᱞ ᱤᱧᱟᱹᱜ ᱥᱴᱤᱠᱟᱨ ᱨᱮᱱᱟᱜ᱾ ᱛᱚ ᱱᱚᱰᱮ ᱯᱮ ᱠᱞᱤᱠ ᱞᱮᱠᱷᱟᱡ ᱦᱚᱸ ᱱᱚᱰᱮ ᱠᱷᱚᱡ ᱟᱭᱢᱟ ᱰᱷᱮᱨ ᱰᱤᱡᱟᱭᱤᱱ ᱦᱤᱡᱩᱜᱼᱟ᱾ ᱱᱚᱜᱼᱚᱭ ᱟᱭᱢᱟ ᱰᱷᱮᱨ ᱱᱚᱰᱮ ᱠᱷᱚᱡ ᱜᱮ ᱥᱠᱨᱚᱞ ᱤᱫᱤᱭᱟᱯᱮ, ᱱᱚᱰᱮ ᱠᱷᱚᱡ ᱦᱤᱡᱩᱜᱼᱟ ᱱᱤᱡᱮᱨ ᱥᱴᱤᱠᱟᱨ ᱛᱮ ᱟᱭᱢᱟ ᱜᱟᱱ᱾ ᱛᱚ ᱱᱚᱜᱼᱚᱭ ᱱᱤᱭᱟᱹ ᱠᱚᱨᱮ ᱢᱮᱱᱟᱜᱼᱟ, ᱜᱩᱰ ᱢᱚᱨᱱᱤᱝ ᱢᱮᱱᱟᱜᱼᱟ, ᱛᱟᱨᱯᱚᱨ ᱟᱨᱦᱚᱸ ᱢᱮᱱᱟᱜᱼᱟ, ᱱᱚᱰᱮ ᱢᱮᱱᱟᱜᱼᱟ ᱢᱤᱫᱴᱮᱱ protein power, let's party tonight, WhatsApp. ᱥᱳ ᱟᱭᱢᱟ ᱜᱟᱱ, ᱟᱭᱢᱟ ᱜᱟᱱ ᱱᱚᱰᱮ ᱥᱤᱥᱴᱮᱢ ᱢᱮᱱᱟᱜᱼᱟ ᱜᱟᱛᱮ ᱠᱚ, ᱴᱷᱤᱠ ᱜᱮᱭᱟ᱾ ᱢᱟᱱᱮ ᱱᱤᱡᱮᱨ ᱥᱴᱤᱠᱟᱨ ᱚᱴᱳᱢᱮᱴᱤᱠ ᱮᱱᱤᱢᱮᱥᱚᱱ ᱛᱮ ᱥᱮᱴᱚᱜᱼᱟ, ᱠᱷᱟᱹᱞᱤ ᱢᱤᱫ ᱫᱷᱟᱣ ᱥᱮᱴ ᱦᱩᱭᱩᱜᱼᱟ᱾ ᱛᱚ ᱪᱮᱫ ᱞᱮᱠᱟ ᱤᱧ ᱱᱚᱰᱮᱧ ᱥᱮᱴ ᱠᱮᱫᱟ, ᱛᱚ ᱜᱟᱛᱮ ᱠᱚ ᱚᱱᱟᱧ ᱩᱫᱩᱜ ᱟᱯᱮᱭᱟ ᱫᱮᱞᱟ᱾ ᱛᱚ ᱱᱤᱭᱟᱹ ᱠᱤᱵᱳᱨᱰ ᱨᱮ ᱟᱯᱮ ᱯᱨᱚᱛᱷᱚᱢ ᱤᱱᱥᱴᱚᱞ ᱛᱟᱯᱮ ᱦᱩᱭᱩᱜᱼᱟ ᱜᱩᱜᱩᱞ ᱠᱷᱚᱡ, ᱥᱚᱨᱤ, ᱜᱩᱜᱩᱞᱤᱧ ᱢᱮᱱᱫᱟ, ᱢᱟᱱᱮ ᱯᱞᱮ ᱥᱴᱳᱨ ᱠᱷᱚᱱᱟᱜ᱾ ᱛᱚ ᱯᱞᱮ ᱥᱴᱳᱨ ᱯᱮ ᱪᱟᱞᱟᱜᱼᱟ, ᱴᱷᱤᱠ ᱜᱮᱭᱟ᱾ ᱱᱚᱰᱮ ᱯᱮ ᱞᱤᱱᱟ ᱯᱞᱮ ᱥᱴᱳᱨ, ᱱᱚᱰᱮ ᱯᱮ ᱥᱟᱨᱪᱟ BUBBLE, ᱴᱷᱤᱠ ᱜᱮᱭᱟ, ᱵᱟᱵᱚᱞ, ᱦᱳᱭ, ᱞᱟᱛᱟᱨ ᱩᱛᱟᱹᱨ ᱦᱮᱡ ᱟᱠᱟᱱᱟ ᱵᱟᱵᱚᱞ ᱠᱤᱵᱳᱨᱰ᱾ ᱛᱚ ᱵᱟᱵᱚᱞ ᱠᱤᱵᱳᱨᱰ ᱯᱮ ᱥᱟᱨᱪᱟ, ᱧᱮᱞᱟᱯᱮ ᱱᱚᱜᱼᱚ ᱱᱤᱝᱠᱟᱱ ᱢᱤᱫᱴᱟᱝ ᱵᱟᱵᱚᱞ ᱠᱤᱵᱳᱨᱰ ᱦᱤᱡᱩᱜᱼᱟ, ᱴᱷᱤᱠ ᱜᱮᱭᱟ᱾ ᱦᱳᱭ, ᱱᱤᱭᱟᱹ ᱯᱮ ᱧᱮᱞᱮᱫ ᱠᱟᱱ ᱜᱮᱭᱟ, ᱱᱤᱭᱟᱹ ᱨᱮᱱᱟᱜ ᱞᱳᱜᱳ ᱫᱚ ᱱᱤᱝᱠᱟ᱾ ᱛᱚ ᱱᱚᱰᱮ ᱤᱧ ᱫᱚ ᱡᱮᱦᱮᱛᱩᱧ ᱰᱟᱣᱩᱱᱞᱳᱰ ᱠᱟᱜᱼᱟ, ᱛᱚ ᱚᱱᱟᱛᱮ ᱳᱯᱮᱱ ᱩᱫᱩᱜ ᱮᱫᱟ᱾ ᱱᱚᱰᱮ ᱠᱷᱚᱱ ᱤᱧ ᱵᱚᱞᱚᱭᱮᱱᱟ᱾ ᱛᱚ ᱱᱚᱰᱮ ᱪᱮᱫ ᱞᱮᱠᱟ ᱱᱤᱡᱮᱨ ᱥᱴᱤᱠᱟᱨ ᱥᱮᱴ ᱦᱩᱭᱩᱜᱼᱟ, ᱛᱚ ᱪᱚᱞᱚ ᱵᱚᱱ ᱧᱮᱞ ᱠᱟᱜ ᱞᱮᱜᱮ᱾ ᱛᱚ ᱱᱚᱜᱼᱚᱭ ᱜᱟᱛᱮ ᱠᱚ, ᱱᱤᱝᱠᱟ ᱯᱷᱟᱥᱴ ᱠᱷᱩᱞᱟᱹᱣ ᱞᱮᱠᱷᱟᱡ ᱜᱮ ᱱᱤᱝᱠᱟᱭ ᱩᱫᱩᱜᱟ᱾ ᱛᱚ ᱟᱭᱢᱟ ᱜᱟᱱ ᱮᱞᱟᱣ ᱩᱫᱩᱜᱟ, ᱦᱮᱸ, ᱟᱨ ᱛᱚ ᱚᱸᱰᱮ ᱤᱧ ᱫᱚ ᱰᱟᱭᱨᱮᱠᱴ ᱤᱧ ᱠᱷᱩᱞᱟᱹᱣ ᱠᱟᱜᱼᱟ, ᱛᱚ ᱮᱞᱟᱣ ᱵᱟᱭ ᱩᱫᱩᱜ ᱮᱫᱟ᱾ ᱛᱚ ᱟᱯᱮ ᱯᱮ ᱮᱞᱟᱣᱟ ᱦᱟᱸᱜ᱾ ᱛᱚ ᱱᱚᱜᱼᱚᱭ ᱜᱟᱛᱮ ᱠᱚᱯᱮ ᱧᱮᱞᱮᱫ ᱠᱟᱱ ᱜᱮᱭᱟ ᱢᱟᱭ ᱦᱮᱰᱥ, ᱢᱟᱭ ᱦᱮᱰᱥ ᱨᱮ ᱠᱮᱢᱮᱨᱟ ᱢᱮᱱᱟᱜᱼᱟ, ᱠᱮᱢᱮᱨᱟ ᱨᱮᱱᱟᱜ ᱟᱭᱠᱚᱱ᱾ ᱛᱚ ᱚᱱᱟ ᱨᱮᱯᱮ ᱠᱞᱤᱠᱟ, ᱱᱤᱡᱮᱨ ᱦᱮᱰ ᱯᱮ ᱥᱮᱴ ᱫᱟᱲᱮᱭᱟᱜᱼᱟ᱾ ᱱᱤᱭᱟᱹ ᱫᱚ ᱤᱧᱟᱹᱜ ᱦᱮᱰ ᱤᱧ ᱥᱮᱴ ᱠᱟᱜᱼᱟ ᱟᱭᱢᱟ ᱜᱟᱱ, ᱴᱷᱤᱠ ᱜᱮᱭᱟ᱾ ᱛᱚ ᱱᱚᱰᱮ ᱫᱚ ᱚᱴᱳᱢᱮᱴᱤᱠ ᱡᱮᱴᱟ ᱛᱟᱦᱮᱱᱟ, ᱟᱭᱢᱟ ᱦᱚᱲᱟᱜ ᱦᱮᱰ ᱢᱮᱱᱟᱜᱼᱟ ᱥᱚᱪᱤᱱ᱾ ᱠᱚ ᱧᱮᱞ ᱠᱮᱫᱟ ᱯᱮ ᱛᱚ ᱛᱤᱱᱟᱹᱜ ᱵᱟᱛᱨᱟᱣ ᱠᱤᱵᱳᱨᱰ ᱠᱟᱱᱟ᱾ ᱛᱚ ᱟᱯᱮ ᱦᱚᱸ ᱡᱟᱹᱨᱩᱲ ᱯᱮ ᱤᱭᱩᱡᱟ ᱟᱨ ᱯᱮ ᱧᱮᱞᱟ, ᱪᱮᱠ ᱞᱟᱜᱟᱭᱟᱯᱮ, ᱪᱮᱴᱤᱝ ᱞᱟᱜᱟᱭᱟᱯᱮ᱾ ᱛᱚ ᱡᱚᱛᱚ ᱠᱚᱴᱷᱮᱱ ᱱᱮᱦᱚᱨ, ᱱᱤᱝᱠᱟ ᱜᱮ ᱤᱧ ᱥᱟᱶᱛᱮ ᱛᱟᱦᱮᱱ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱟᱞᱚᱯᱮ ᱦᱤᱲᱤᱧᱟ᱾ ᱟᱨ ᱱᱚᱣᱟ ᱡᱟᱦᱟᱸᱭ ᱵᱷᱤᱭᱩᱣᱟᱨᱥ ᱠᱚ ᱤᱧᱟᱹᱜ ᱵᱷᱤᱰᱤᱭᱳ ᱨᱮᱯᱮ ᱦᱮᱡ ᱟᱠᱟᱱᱟ, ᱩᱱᱠᱩ ᱫᱚ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱴᱷᱤᱠ ᱜᱮᱭᱟ᱾ ᱢᱟ ᱛᱚᱵᱮ ᱥᱟᱱᱟᱢ ᱠᱚᱜᱮ ᱟᱨ ᱢᱤᱫ ᱫᱷᱟᱣ᱾